ᱟᱫᱚ ᱱᱟᱦᱟᱜ ᱜᱩᱨᱩ ᱵᱟᱵᱟ, ᱟᱫᱚ ᱱᱟᱦᱟᱜ ᱟᱨᱚ ᱢᱤᱫᱴᱮᱱ ᱦᱟᱸᱜ ᱨᱟᱯᱟᱪᱟᱜ ᱥᱤᱨᱡᱟᱹᱜ ᱠᱟᱱᱟ ᱦᱟᱸᱜ, ᱧᱮᱞᱚᱜᱚᱜ ᱠᱟᱱᱟ᱾ ᱱᱚᱣᱟ ᱡᱟᱦᱟᱸ ᱱᱟᱦᱟᱜ ᱥᱤᱸᱫᱩᱨ᱾ ᱢᱤᱢᱤᱫᱴᱟᱝ ᱡᱟᱭᱜᱟ ᱨᱮᱫᱚ ᱵᱚᱱ ᱧᱮᱞ ᱮᱫᱟ, ᱵᱷᱟᱸᱰᱟᱱ ᱨᱮᱱᱟᱜ ᱛᱩᱯᱩᱱ ᱚᱠᱛᱮ ᱨᱮ, ᱛᱩᱯᱩᱱ ᱥᱚᱢᱚᱭ ᱥᱤᱸᱫᱩᱨ ᱠᱚ ᱞᱟᱜᱟᱣ ᱮᱫᱟ, ᱦᱳᱭ, ᱟᱨ ᱢᱤᱫᱴᱟᱝ ᱡᱟᱭᱜᱟ ᱫᱚ ᱵᱟᱠᱚ ᱞᱟᱜᱟᱣ ᱮᱫᱟ᱾ ᱵᱟᱠᱚ ᱞᱟᱜᱟᱣ ᱮᱫᱟ᱾ ᱛᱚ ᱵᱟᱹᱲᱛᱤ ᱠᱟᱭᱛᱮ ᱫᱚ ᱧᱮᱞ ᱠᱟᱱᱟ ᱵᱟᱠᱚ ᱞᱟᱜᱟᱣ ᱮᱫᱟ᱾ ᱦᱮᱸ, ᱱᱚᱣᱟ ᱜᱮ ᱵᱟᱹᱲᱛᱤ ᱧᱮᱞ ᱟᱠᱟᱱᱟ᱾ ᱜᱚᱴᱟ ᱫᱤᱥᱚᱢ ᱜᱮ᱾ ᱛᱚ ᱢᱤᱫᱴᱟᱝ ᱵᱟᱨᱭᱟ ᱡᱟᱭᱜᱟ ᱨᱮ ᱟᱫ ᱛᱩᱫ ᱧᱟᱢ ᱟᱠᱟᱱᱟ ᱡᱮ ᱥᱤᱸᱫᱩᱨ ᱠᱚ ᱞᱟᱜᱟᱣ ᱮᱫᱟ᱾ ᱦᱳᱭ᱾ ᱟᱫᱚ ᱚᱸᱰᱮ ᱢᱟ ᱵᱚᱸᱜᱟᱜ ᱢᱟ ᱵᱟᱵᱚᱱ ᱪᱟᱞᱟᱜ ᱠᱟᱱᱟ᱾ ᱦᱳᱭ, ᱦᱳᱭ᱾ ᱡᱟᱦᱟᱸ ᱨᱮᱢ ᱵᱚᱸᱜᱟᱜᱼᱟ, ᱚᱸᱰᱮ ᱥᱤᱸᱫᱩᱨᱮᱢ ᱞᱟᱜᱟᱣᱟ᱾ ᱱᱚᱸᱰᱮ ᱫᱚ ᱵᱚᱸᱜᱟ ᱨᱮᱱᱟᱜ ᱠᱟᱛᱷᱟ ᱜᱮ ᱵᱟᱝ ᱠᱟᱱᱟ, ᱥᱤᱸᱫᱩᱨ ᱤᱫᱤ ᱨᱮᱱᱟᱜ ᱠᱟᱛᱷᱟ ᱜᱮ ᱵᱟᱝ ᱠᱟᱱᱟ᱾ ᱱᱚᱸᱰᱮ ᱢᱟ ᱟᱢ ᱢᱟ ᱪᱷᱩᱸᱛ ᱜᱮᱭᱟᱢ, ᱥᱤᱸᱫᱩᱨᱮᱢ ᱪᱚᱞᱟ ᱪᱤᱠᱟᱹᱛᱮ? ᱚᱱᱟ ᱪᱷᱟᱰᱟ ᱟᱵᱚᱨᱮᱱ ᱵᱚᱸᱜᱟ ᱫᱚᱠᱚ ᱵᱟᱨ ᱞᱮᱠᱟᱱᱟ᱾ ᱢᱤᱫ ᱫᱚ ᱦᱩᱭᱩᱜ ᱠᱟᱱᱟ ᱠᱚ ᱥᱤᱨᱡᱚᱱ ᱵᱚᱸᱜᱟ, ᱢᱤᱫ ᱫᱚ ᱦᱩᱭᱩᱜ ᱠᱟᱱᱟ ᱠᱚ ᱦᱟᱯᱲᱟᱢ ᱵᱚᱸᱜᱟ᱾ ᱟᱪᱪᱷᱟ, ᱟᱪᱪᱷᱟ, ᱟᱪᱪᱷᱟ᱾ ᱥᱤᱨᱡᱚᱱ ᱵᱚᱸᱜᱟ ᱥᱮᱵᱟ ᱨᱮᱫᱚ ᱚᱛ ᱨᱮᱵᱚᱱ ᱵᱚᱸᱜᱟ ᱟᱠᱚᱣᱟ, ᱦᱟᱯᱲᱟᱢ ᱵᱚᱸᱜᱟ ᱫᱚ ᱯᱟᱛᱲᱟ ᱪᱮᱛᱟᱱ ᱨᱮ᱾ ᱥᱤᱨᱡᱚᱱ ᱵᱚᱸᱜᱟ ᱫᱚ ᱚᱛ ᱨᱮ ᱟᱫᱣᱟ ᱪᱟᱣᱞᱮ ᱵᱚᱱ ᱠᱷᱚᱲᱟ, ᱦᱟᱯᱲᱟᱢ ᱵᱚᱸᱜᱟ ᱫᱚ ᱯᱟᱛᱲᱟ ᱪᱮᱛᱟᱱ ᱨᱮ ᱛᱤᱠᱤ ᱪᱟᱣᱞᱮ ᱨᱮ᱾ ᱥᱤᱨᱡᱚᱱ ᱵᱚᱸᱜᱟ ᱨᱮᱫᱚ ᱥᱩᱱᱩᱢ ᱥᱤᱸᱫᱩᱨ ᱞᱟᱜᱟᱜᱼᱟ, ᱦᱟᱯᱲᱟᱢ ᱵᱚᱸᱜᱟ ᱫᱚ ᱥᱩᱱᱩᱢ ᱥᱤᱸᱫᱩᱨ ᱵᱟᱝ ᱞᱟᱜᱟᱜᱼᱟ᱾ ᱟᱪᱪᱷᱟ, ᱟᱪᱪᱷᱟ᱾ ᱥᱚᱡᱷᱮ ᱠᱟᱛᱷᱟ᱾ ᱛᱟᱦᱞᱮ ᱱᱚᱰᱮ ᱵᱷᱟᱸᱰᱟᱱ ᱨᱮᱫᱚ ᱵᱚᱸᱜᱟ ᱵᱩᱨᱩ ᱴᱷᱮᱱ ᱦᱚᱸ ᱥᱤᱸᱫᱩᱨ ᱵᱟᱝ ᱞᱟᱜᱟᱜᱼᱟ, ᱟᱨ ᱛᱩᱯᱩᱱ ᱴᱷᱮᱱ ᱢᱟ ᱫᱚ ᱥᱤᱸᱫᱩᱨ ᱨᱮᱱᱟᱜ ᱠᱟᱛᱷᱟ ᱜᱮ ᱵᱟᱝ ᱦᱤᱡᱩᱜ ᱠᱟᱱᱟ᱾ ᱟᱫᱚ ᱚᱱᱟᱛᱮ ᱟᱯᱱᱟᱨᱟᱜ ᱦᱩᱰᱤᱧ ᱫᱤᱥᱟᱹᱛᱮ ᱡᱟᱦᱟᱸᱭ ᱢᱟᱹᱡᱷᱤ ᱵᱟᱵᱟ ᱠᱚ ᱵᱷᱟᱸᱰᱟᱱ ᱛᱩᱯᱩᱱ ᱚᱠᱛᱮ ᱥᱤᱸᱫᱩᱨ ᱯᱮ ᱞᱟᱜᱟᱣᱮᱫ ᱛᱟᱵᱚᱱᱟ, ᱚᱱᱟ ᱫᱚ ᱵᱟᱝ ᱴᱷᱤᱠᱟ ᱟᱨ ᱟᱞᱚᱯᱮ ᱞᱟᱜᱟᱣ ᱛᱟᱵᱚᱱᱟ᱾ ᱚᱱᱠᱟᱜᱮ ᱪᱷᱟᱢᱰᱟ ᱞᱟᱛᱟᱨ ᱨᱮ ᱵᱚᱸᱜᱟ ᱵᱩᱨᱩ ᱚᱠᱛᱚ ᱡᱟᱦᱟᱸ ᱠᱚᱨᱮ ᱥᱤᱸᱫᱩᱨ ᱯᱮ ᱞᱟᱜᱟᱣᱮᱫ ᱛᱟᱵᱚᱱᱟ, ᱚᱸᱰᱮ ᱦᱚᱸ ᱥᱤᱸᱫᱩᱨ ᱞᱟᱜᱟᱣ ᱨᱮᱱᱟᱜ ᱫᱚᱨᱠᱟᱨ ᱵᱟᱹᱱᱩᱜᱼᱟ ᱟᱨ ᱵᱟᱝ ᱴᱷᱤᱠᱟ᱾ ᱱᱚᱣᱟ ᱦᱩᱭᱩᱜ ᱠᱟᱱᱟ ᱤᱧᱟᱹᱜ ᱦᱩᱫᱤᱥ ᱛᱮ ᱟᱨᱠᱤ᱾ ᱟᱪᱪᱷᱟ, ᱟᱪᱪᱷᱟ, ᱟᱪᱪᱷᱟ᱾ ᱟᱪᱪᱷᱟ, ᱟᱨᱚ ᱧᱮᱞᱚᱜᱚᱜ ᱠᱟᱱᱟ, ᱱᱚᱜᱼᱚᱭ ᱡᱟᱦᱟᱸ ᱯᱟᱹᱣᱨᱟᱹ ᱠᱚᱦᱚᱸ ᱠᱚ ᱪᱚᱰᱚᱨᱮᱫ ᱜᱮᱭᱟ ᱚᱸᱰᱮ ᱱᱟᱦᱟᱜ᱾ ᱚᱱᱟ ᱦᱚᱸ ᱛᱟᱦᱞᱮ ᱟᱨᱦᱚᱸ ᱧᱮᱞᱚᱜ ᱠᱟᱱᱟ ᱡᱮ ᱩᱱᱤ ᱡᱟᱦᱟᱸᱭ ᱜᱩᱨ ᱟᱠᱟᱱ ᱫᱚ ᱱᱟᱦᱟᱜ, ᱟᱫᱚ ᱱᱟᱦᱟᱜ ᱩᱱᱤ ᱪᱮᱫ ᱪᱮᱫ ᱠᱚ, ᱢᱟᱱᱮ, ᱡᱟᱹᱥᱛᱤ ᱡᱚᱢ ᱛᱟᱦᱮᱸᱫ ᱟᱭ᱾ ᱟᱫᱚ ᱚᱱᱠᱟᱱᱟᱜ ᱦᱚᱸ ᱚᱸᱰᱮ ᱠᱚ ᱵᱚᱸᱜᱟᱭᱮᱫᱼᱟ᱾ ᱛᱟᱦᱞᱮ ᱚᱱᱟ ᱠᱚ ᱟᱢᱟᱜ ᱩᱭᱦᱟᱹᱨ ᱛᱮ ᱪᱮᱫ ᱞᱮᱠᱟᱭ ᱢᱮᱱᱮᱫᱼᱟ? ᱟᱫᱚ ᱚᱱᱟ ᱠᱚᱫᱚ ᱵᱷᱩᱞ ᱜᱮᱭᱟ᱾ ᱡᱮᱢᱚᱱ ᱦᱟᱱᱮ ᱢᱤᱫ ᱡᱟᱭᱜᱟ ᱨᱮ ᱧᱮᱞ ᱦᱩᱭᱱᱟ, ᱦᱚᱨᱞᱤᱠᱥ ᱠᱚ ᱵᱚᱸᱜᱟ ᱟᱫᱮᱭᱟ᱾ ᱦᱳᱭ, ᱦᱳᱭ᱾ ᱵᱮᱫᱟᱱᱟ ᱠᱚ ᱵᱚᱸᱜᱟ ᱟᱫᱮᱭᱟ᱾ ᱟᱪᱪᱷᱟ, ᱢᱚᱱᱮ ᱠᱟᱜ ᱢᱮ ᱱᱩᱭ ᱵᱷᱚᱨᱚᱛ ᱵᱟᱹᱵᱩ ᱤᱧ ᱴᱷᱮᱱ ᱯᱮᱲᱟ ᱦᱮᱡ ᱟᱠᱟᱱᱟ᱾ ᱟᱫᱚ ᱩᱱᱤ ᱫᱚ ᱡᱤᱞ ᱫᱟᱠᱟᱭᱟᱹᱧ ᱛᱚ, ᱡᱮᱦᱮᱛᱩ ᱤᱧᱤᱡ ᱯᱮᱲᱟ ᱠᱟᱱᱟᱭ᱾ ᱦᱳᱭ᱾ ᱟᱫᱚ ᱛᱟᱦᱞᱮ ᱫᱟᱠᱟ ᱠᱚᱫᱚ ᱤᱥᱤᱱ ᱜᱚᱫ ᱟᱠᱟᱱᱟ, ᱟᱫᱚ ᱛᱩᱯᱩᱱ ᱞᱤᱧ ᱪᱟᱞᱟᱜᱼᱟ ᱦᱟᱸᱜ᱾ ᱟᱫᱚ ᱛᱟᱦᱞᱮ ᱛᱩᱯᱩᱱ ᱴᱷᱮᱱ ᱫᱟᱠᱟᱧ ᱤᱫᱤ ᱛᱚᱨᱟᱭᱟ, ᱚᱸᱰᱮᱧ ᱮᱢᱟᱭᱟ? ᱢᱟ ᱟᱢ ᱞᱟᱹᱭ ᱢᱮ ᱱᱚᱣᱟ ᱠᱟᱛᱷᱟ᱾ ᱵᱟᱝ, ᱚᱱᱟ ᱫᱚ ᱪᱤᱠᱟᱹᱛᱮ ᱦᱩᱭᱩᱜᱼᱟ? ᱚᱱᱟ ᱫᱚ ᱚᱸᱰᱮ ᱛᱩᱯᱩᱱ ᱞᱤᱧ ᱪᱟᱞᱟᱜ ᱠᱷᱟᱱ ᱥᱩᱱᱩᱢ ᱥᱟᱵᱚᱱᱤᱧ ᱤᱫᱤᱭᱟ᱾ ᱦᱳᱭ᱾ ᱵᱟᱝᱟ, ᱯᱮᱲᱟ ᱠᱟᱱᱟᱭ, ᱪᱮᱫᱟᱜ ᱡᱤᱞ ᱵᱟᱢ ᱮᱢᱟᱭ ᱠᱷᱟᱱ ᱪᱤᱠᱟᱹᱛᱮ ᱜᱟᱱᱚᱜᱼᱟ? ᱛᱟᱦᱚᱞᱮ ᱦᱟᱱᱮ ᱛᱩᱯᱩᱱ ᱜᱷᱟᱴ ᱨᱮ ᱡᱤᱞᱤᱧ ᱡᱚᱢ ᱦᱚᱪᱚᱭᱮᱭᱟ᱾ ᱱᱚᱝᱠᱟᱱ ᱠᱟᱛᱷᱟ ᱦᱩᱭᱩᱜ ᱠᱟᱱᱟ ᱥᱮ? ᱦᱳᱭ᱾ ᱱᱚᱝᱠᱟᱱ ᱠᱟᱛᱷᱟ ᱦᱩᱭᱩᱜ ᱠᱟᱱᱟ, ᱟᱵᱚ ᱫᱚ ᱦᱟᱸᱜ ᱩᱱᱤ ᱦᱚᱲ ᱫᱚᱵᱚᱱ ᱵᱚᱸᱜᱟ ᱠᱟᱛᱮ ᱵᱚᱱ ᱵᱟᱭᱮᱭᱟ ᱚᱲᱟᱜ᱾ ᱦᱳᱭ, ᱦᱳᱭ᱾ ᱪᱷᱟᱢᱰᱟ ᱞᱟᱛᱟᱨ ᱨᱮᱵᱚᱱ ᱵᱚᱸᱜᱟᱭᱟ ᱦᱟᱸᱜ᱾ ᱛᱟᱦᱚᱞᱮ ᱵᱚᱸᱜᱟᱜ ᱴᱟᱭᱤᱢ ᱨᱮᱵᱚᱱ ᱵᱚᱸᱜᱟᱭᱟ, ᱢᱟ ᱚᱸᱰᱮ ᱪᱮᱫ ᱵᱚᱸᱜᱟᱭ ᱚᱱᱟ ᱫᱚᱧ ᱞᱟᱹᱭ ᱛᱟᱵᱚᱱᱟ ᱦᱟᱸᱜ᱾ ᱛᱟᱦᱚᱞᱮ ᱛᱩᱯᱩᱱ ᱴᱷᱮᱱᱮᱢ ᱵᱚᱸᱜᱟᱭᱟ, ᱛᱟᱦᱚᱞᱮ ᱢᱟ ᱱᱩᱭ ᱦᱟᱸᱜ ᱡᱮ ᱦᱤᱞᱳᱜ ᱯᱮᱲᱟᱭ ᱦᱤᱡᱩᱜᱼᱟ, ᱢᱟ ᱛᱩᱯᱩᱱ ᱴᱷᱮᱱ ᱡᱤᱞ ᱠᱚ ᱫᱟᱠᱟ ᱠᱚ ᱤᱫᱤ ᱠᱟᱛᱮᱧ ᱪᱟᱞᱟᱜᱼᱟ ᱦᱟᱸᱜ᱾ ᱦᱮᱸ ᱥᱮ? ᱟᱫᱚ, ᱦᱳᱭ᱾ ᱦᱟᱯᱲᱟᱢ ᱠᱚ ᱦᱟᱺᱰᱤ ᱵᱚᱱ ᱪᱚᱰᱚᱨ ᱟᱠᱚᱣᱟ, ᱴᱷᱤᱠ ᱜᱮᱭᱟ, ᱯᱟᱹᱣᱨᱟᱹ ᱫᱚ ᱵᱟᱝ, ᱦᱟᱺᱰᱤ ᱵᱚᱱ ᱪᱚᱰᱚᱨ ᱟᱠᱚᱣᱟ᱾ ᱦᱳᱭ᱾ ᱛᱚ ᱚᱱᱟ ᱨᱮᱱᱟᱜ ᱵᱤᱠᱚᱞᱯᱚ ᱟᱹᱰᱤ ᱡᱟᱭᱜᱟ ᱨᱮ ᱯᱟᱹᱣᱨᱟᱹ ᱠᱚ ᱵᱮᱵᱚᱦᱟᱨᱮᱫ ᱛᱟᱵᱚᱱᱟ, ᱚᱱᱟ ᱦᱟᱸᱜ ᱛᱟᱭᱚᱢ ᱛᱮᱵᱚᱱ ᱛᱷᱩᱛᱤᱭᱟ᱾ ᱛᱚ ᱟᱫᱚ ᱛᱩᱯᱩᱱ ᱴᱷᱮᱱ ᱦᱚᱸ ᱦᱟᱺᱰᱤᱧ ᱤᱫᱤᱭᱟᱭᱟ? ᱵᱟᱝ, ᱚᱱᱟ ᱫᱚ ᱵᱟᱝ ᱴᱷᱤᱠᱟ ᱮᱱᱛᱮ᱾ ᱛᱩᱯᱩᱱ ᱴᱷᱮᱱ ᱡᱟᱦᱟᱸ ᱫᱚᱨᱠᱟᱨᱟ, ᱚᱱᱟ ᱜᱮ ᱚᱸᱰᱮ ᱚᱱᱟ ᱜᱮ ᱤᱫᱤ ᱦᱩᱭᱩᱜᱼᱟ, ᱛᱟᱦᱚᱞᱮ ᱚᱸᱰᱮ ᱫᱚ ᱠᱩᱸᱭᱰᱤ ᱠᱟᱲᱮ ᱟᱨ ᱥᱩᱱᱩᱢ ᱜᱮ ᱦᱩᱭᱩᱜ ᱠᱟᱱᱟ ᱢᱮᱱ᱾ ᱟᱪᱪᱷᱟ, ᱟᱪᱪᱷᱟ, ᱟᱪᱪᱷᱟ᱾ ᱟᱫᱚ ᱡᱮᱦᱮᱛᱩ ᱤᱧ ᱫᱚ ᱥᱮᱛᱟᱜ ᱠᱷᱚᱱ ᱩᱯᱟᱹᱥ ᱛᱤᱨᱟᱹᱥ ᱛᱮ ᱢᱤᱱᱟᱹᱧᱟ, ᱫᱟᱹᱛᱟᱹᱱᱤ ᱦᱚᱸ ᱵᱟᱹᱧ ᱫᱟᱹᱛᱟᱹᱱᱤ ᱠᱟᱱᱟ, ᱚᱱᱟᱛᱮ ᱛᱩᱯᱩᱱ ᱜᱷᱟᱴ ᱨᱤᱧ ᱫᱟᱹᱛᱟᱹᱱᱤ, ᱚᱱᱟᱛᱮ ᱫᱟᱹᱛᱟᱹᱱᱤ ᱠᱚ ᱤᱫᱤᱭᱟ᱾ ᱟᱪᱪᱷᱟ, ᱟᱪᱪᱷᱟ, ᱟᱪᱪᱷᱟ᱾ ᱱᱚᱜᱼᱚᱭ ᱛᱟᱦᱚᱞᱮ ᱥᱚᱡᱷᱮ ᱩᱛᱛᱚᱨ᱾ ᱵᱟᱠᱷᱟᱱ ᱦᱟᱸᱜ ᱫᱟᱠᱟ ᱩᱛᱩ ᱤᱥᱤᱱ ᱠᱟᱫᱟ, ᱛᱟᱦᱚᱞᱮ ᱭᱟ ᱛᱚ ᱱᱩᱭ ᱫᱚ ᱫᱟᱠᱟ ᱯᱮᱲᱟᱭ ᱦᱮᱡ ᱠᱟᱱᱟ, ᱡᱤᱞ ᱫᱚ ᱵᱟᱢ ᱡᱚᱢ ᱦᱚᱪᱚᱭᱮᱭᱟ᱾ ᱟᱫᱚ ᱡᱤᱞᱤᱧ ᱡᱚᱢ ᱦᱚᱪᱚᱭᱟ, ᱢᱟᱱᱮ ᱛᱩᱯᱩᱱ ᱜᱷᱟᱴ ᱨᱤᱧ ᱡᱚᱢ ᱦᱚᱪᱚᱭᱮᱭᱟ ᱠᱤ? ᱦᱮᱸ? ᱦᱚᱸ, ᱦᱚᱸ᱾ ᱚᱱᱮ ᱚᱱᱠᱟ ᱠᱟᱛᱷᱟ ᱠᱟᱱᱟ᱾ ᱟᱪᱪᱷᱟ᱾ ᱟᱫᱚ ᱯᱟᱹᱣᱨᱟᱹ ᱨᱮᱱᱟᱜ ᱠᱟᱛᱷᱟᱢ ᱞᱟᱹᱭ ᱠᱮᱫᱟ᱾ ᱦᱳᱭ᱾ ᱯᱟᱹᱣᱨᱟᱹ ᱫᱚ ᱱᱤᱭᱟᱹ ᱢᱟᱲᱟᱝ ᱨᱮ ᱢᱤᱫᱴᱟᱝ ᱱᱚᱣᱟ ᱞᱤᱴᱟᱹ ᱜᱚᱸᱥᱟᱭ ᱯᱨᱚᱰᱟᱠᱥᱚᱱ ᱨᱮᱜᱮ ᱵᱷᱤᱰᱤᱭᱳ ᱮᱢ ᱦᱩᱭ ᱟᱠᱟᱱᱟ ᱡᱮ ᱯᱟᱹᱣᱨᱟᱹ ᱫᱚ ᱟᱵᱚᱣᱟᱜ ᱥᱚᱢᱟᱡᱽ ᱞᱮᱠᱟ ᱛᱮᱫᱚ ᱵᱤᱱᱛᱤ ᱵᱟᱠᱷᱮᱬ ᱫᱚ ᱵᱟᱝ ᱧᱟᱢ ᱟᱠᱟᱱᱟ᱾ ᱟᱵᱚ ᱫᱚ ᱡᱟᱦᱟᱸ ᱨᱮᱵᱚᱱ ᱪᱚᱰᱚᱨᱟ ᱦᱟᱺᱰᱤ, ᱟᱨ ᱚᱱᱟ ᱫᱚ ᱨᱟᱱ ᱫᱟᱜ ᱞᱟᱹᱭ ᱠᱟᱛᱮ᱾ ᱨᱟᱱ ᱫᱟᱜ ᱞᱟᱹᱭ ᱠᱟᱛᱮ, ᱦᱮᱸ᱾ ᱢᱟ ᱜᱚᱸᱥᱟᱭ, ᱦᱟᱺᱰᱤ ᱞᱮ ᱪᱚᱰᱚᱨ ᱮᱫᱟ, ᱚᱱᱟ ᱫᱚ ᱵᱟᱵᱚᱱ ᱞᱟᱹᱭᱟ᱾ ᱵᱟᱝ, ᱵᱟᱝ, ᱚᱱᱟ ᱫᱚ ᱵᱟᱵᱚᱱ ᱨᱟᱱ ᱫᱟᱜ, ᱠᱩᱥᱟᱹᱞ ᱫᱟᱜ ᱟᱛᱟᱝ ᱠᱟᱜ ᱯᱮ ᱛᱟᱦᱞᱮ, ᱱᱚᱣᱟ ᱜᱮᱵᱚᱱ ᱞᱟᱹᱭᱟ᱾ ᱛᱟᱦᱞᱮ ᱚᱱᱟ ᱦᱟᱺᱰᱤ ᱜᱮ ᱟᱵᱚᱣᱟᱜ ᱫᱚ ᱴᱷᱤᱠᱟ᱾ ᱛᱚ ᱵᱚᱸᱜᱟ ᱵᱩᱨᱩ ᱠᱚᱣᱟᱜ ᱫᱚ ᱯᱟᱹᱣᱨᱟᱹ ᱛᱟᱦᱮᱸ ᱠᱟᱱᱟ, ᱵᱤᱱᱛᱤ ᱨᱮᱵᱚᱱ ᱟᱸᱡᱚᱢ ᱟᱠᱟᱫᱟ᱾ ᱛᱚ ᱵᱚᱸᱜᱟ ᱵᱩᱨᱩ ᱴᱷᱮᱱ ᱠᱷᱚᱱ ᱡᱚᱠᱷᱚᱱ ᱠᱷᱩᱞᱤ ᱯᱟᱹᱣᱨᱟᱹ ᱵᱚᱱ ᱠᱷᱚᱡᱽ ᱞᱮᱫᱟ, ᱩᱱ ᱫᱚ ᱠᱤᱱᱛᱩ ᱟᱵᱚ ᱫᱚ ᱴᱷᱤᱞᱤ ᱫᱟᱜ ᱠᱚ ᱮᱢ ᱟᱠᱟᱫ ᱵᱚᱱᱟ᱾ ᱴᱷᱤᱞᱤ ᱫᱟᱜ? ᱴᱷᱤᱞᱤ ᱫᱟᱜ᱾ ᱟᱪᱪᱷᱟ᱾ ᱛᱟᱨ ᱢᱟᱱᱮ ᱵᱚᱸᱜᱟ ᱵᱩᱨᱩ ᱠᱚ ᱵᱟᱲᱟᱭᱟ, ᱢᱟᱱᱮ ᱵᱚᱸᱜᱟ ᱵᱩᱨᱩ ᱡᱟᱦᱟᱸ ᱯᱟᱹᱣᱨᱟᱹ ᱠᱚ ᱪᱚᱞ ᱮᱫᱟ ᱟᱠᱚ ᱛᱟᱞᱟᱨᱮ, ᱚᱱᱟ ᱡᱩᱫᱤ ᱢᱟᱹᱱᱢᱤ ᱵᱚᱱ ᱮᱢᱟ ᱠᱚᱣᱟ, ᱛᱟᱦᱞᱮ ᱢᱟᱹᱱᱢᱤ ᱫᱚ ᱚᱱᱟ ᱫᱚ ᱵᱟᱠᱚ ᱥᱟᱢᱵᱲᱟᱣ ᱫᱟᱲᱮᱭᱟᱜᱼᱟ᱾ ᱚᱱᱟᱛᱮ ᱟᱵᱚ ᱩᱱᱠᱩ ᱫᱚ ᱵᱟᱠᱚ ᱮᱢ ᱟᱠᱟᱫ ᱵᱚᱱᱟ᱾ ᱚᱱᱟᱛᱮ ᱟᱵᱚ ᱫᱚ ᱯᱟᱹᱣᱨᱟᱹ ᱪᱚᱰᱚᱨ ᱨᱮᱱᱟᱜ ᱠᱟᱛᱷᱟ ᱫᱚ ᱵᱟᱝ ᱦᱤᱡᱩᱜᱼᱟ ᱥᱚᱢᱟᱡᱽ ᱨᱮ, ᱵᱤᱱᱛᱤ ᱵᱟᱠᱷᱮᱬ ᱛᱮᱫᱚ᱾ ᱠᱤᱱᱛᱩ ᱡᱚᱠᱷᱚᱱ ᱡᱟᱦᱟᱸ ᱡᱟᱭᱜᱟ ᱨᱮ ᱦᱟᱺᱰᱤ ᱵᱟᱵᱚᱱ ᱧᱟᱢ ᱮᱫᱟ, ᱟᱫᱚ ᱡᱟᱦᱟᱸ ᱞᱮᱠᱟ ᱛᱮᱜᱮ ᱚᱱᱟ ᱨᱮᱱᱟᱜ ᱵᱤᱠᱚᱞᱯᱚ ᱦᱳᱠ, ᱟᱨ ᱡᱤᱣᱤ ᱨᱟᱲᱮᱡ ᱦᱳᱠ, ᱯᱟᱹᱣᱨᱟᱹ ᱫᱚᱠᱚ ᱪᱚᱞ ᱟᱠᱟᱫ ᱛᱟᱵᱚᱱ ᱜᱮᱭᱟ᱾ ᱦᱳᱭ, ᱦᱳᱭ᱾ ᱛᱚᱵᱮ ᱯᱩᱨᱟᱹᱯᱩᱨᱤ ᱯᱟᱹᱣᱨᱟᱹ ᱨᱮᱱᱟᱜ ᱠᱟᱛᱷᱟ ᱫᱚ ᱵᱤᱱᱛᱤ ᱨᱮᱫᱚ ᱵᱟᱝ ᱧᱟᱢᱚᱜ ᱠᱟᱱᱟ, ᱵᱟᱭ ᱥᱟᱯᱳᱨᱴ ᱮᱫᱟ᱾ ᱦᱟᱺᱰᱤ ᱦᱩᱭᱩᱜ ᱠᱟᱱᱟ ᱟᱵᱚᱣᱟᱜ ᱦᱟᱯᱲᱟᱢ ᱠᱚᱣᱟᱜ ᱥᱟᱸᱫᱮᱥ᱾ ᱟᱪᱪᱷᱟ, ᱟᱪᱪᱷᱟ᱾ ᱟᱪᱪᱷᱟ, ᱜᱩᱨᱩ ᱵᱟᱵᱟ, ᱟᱨᱚ ᱧᱮᱞᱚᱜᱚᱜ ᱠᱟᱱᱟ ᱮᱱᱛᱮ, ᱦᱮᱸ ᱥᱮ, ᱚᱱᱠᱟᱱ ᱠᱟᱛᱷᱟ ᱠᱚᱦᱚᱸ ᱟᱸᱡᱚᱢᱚᱜ ᱠᱟᱱ ᱜᱮᱭᱟ ᱟᱨ ᱧᱮᱞ ᱦᱚᱸ ᱧᱮᱞ ᱵᱟᱲᱟᱜ ᱠᱟᱱ ᱜᱮᱭᱟ᱾ ᱱᱚᱜᱼᱚᱭ ᱡᱟᱦᱟᱸ ᱱᱟᱦᱟᱜ ᱮᱱᱛᱮ ᱫᱟᱹᱛᱟᱹᱱᱤ ᱠᱚ ᱦᱟᱸᱜ ᱚᱱᱮ ᱡᱟᱦᱟᱸ ᱥᱟᱠᱟᱢ ᱨᱮᱵᱚᱱ ᱫᱚᱦᱚᱭᱮᱫ ᱫᱚ ᱵᱚᱸᱜᱟ ᱚᱠᱛᱚ ᱮᱱᱛᱮ ᱱᱟᱦᱟᱜ᱾ ᱟᱫᱚ ᱠᱤᱪᱷᱩ ᱦᱚᱲ ᱫᱚᱠᱚ ᱢᱮᱱᱮᱫᱼᱟ ᱡᱮ ᱛᱟᱦᱚᱞᱮ, ᱞᱟᱹᱭ ᱫᱟᱠᱚ ᱫᱟᱹᱛᱟᱹᱱᱤ ᱦᱩᱛᱩᱢ ᱯᱷᱟᱨᱪᱟ ᱵᱟᱲᱟ ᱠᱟᱛᱮ ᱵᱚᱸᱜᱟᱭ ᱛᱟᱵᱚᱱ ᱯᱮ᱾ ᱟᱨ ᱠᱤᱪᱷᱩ ᱦᱚᱲ ᱫᱚᱠᱚ ᱢᱮᱱᱮᱫᱼᱟ, ᱞᱮ ᱦᱟᱯᱮ ᱩᱱᱤ ᱡᱟᱦᱟᱸᱭ ᱵᱚᱸᱜᱟ ᱵᱟᱢ ᱮᱢᱟᱭ ᱠᱷᱟᱱ ᱟᱢ ᱪᱮᱫ ᱞᱮᱠᱟᱨᱮᱢ ᱫᱟᱹᱛᱟᱹᱱᱤ? ᱚᱱᱟ ᱠᱚ ᱢᱮᱱᱮᱫᱼᱟ᱾ ᱟᱨ ᱱᱚᱝᱠᱟ ᱦᱚᱸ ᱧᱮᱞᱚᱜᱚᱜ ᱠᱟᱱᱟ, ᱢᱮᱱ ᱦᱚᱸᱠᱚ ᱢᱮᱱᱮᱫ ᱜᱮᱭᱟ ᱡᱮ ᱛᱩᱯᱩ ᱢᱟᱲᱟᱝᱚᱜ ᱛᱟᱵᱚᱱ ᱯᱮ, ᱛᱟᱨᱯᱚᱨ ᱱᱟᱦᱟᱜ ᱵᱚᱸᱜᱟᱭ ᱛᱟᱵᱚᱱ ᱯᱮ᱾ ᱟᱨ ᱠᱤᱪᱷᱩ ᱫᱚᱠᱚ ᱢᱮᱱᱮᱫ ᱜᱮᱭᱟ, ᱱᱚᱣᱟ ᱢᱟᱛᱚ ᱩᱢᱩᱜ ᱞᱟᱹᱜᱤᱫ ᱜᱮᱵᱚᱱ ᱱᱟᱦᱟᱜ ᱵᱚᱱ ᱵᱚᱸᱜᱟ ᱵᱩᱨᱩᱭᱮᱫ ᱠᱟᱱᱟ᱾ ᱵᱚᱸᱜᱟ ᱵᱩᱨᱩ ᱠᱟᱛᱮ ᱵᱚᱱ ᱩᱢᱩᱜᱼᱟ, ᱚᱱᱟ ᱠᱟᱲᱤᱭᱟ ᱥᱟᱱᱟ ᱠᱟᱸᱥᱟ ᱚᱡᱚᱜ ᱠᱟᱛᱮ᱾ ᱛᱟᱦᱞᱮ ᱱᱚᱣᱟ ᱫᱚ ᱚᱠᱟᱴᱟᱜ ᱱᱟᱦᱟᱜ ᱡᱚᱛᱷᱟᱛ ᱢᱮᱱᱛᱮᱢ ᱢᱚᱱᱮᱭᱮᱫᱼᱟ? ᱟᱹᱰᱤ ᱪᱮᱦᱨᱟ ᱠᱟᱛᱷᱟᱢ ᱥᱟᱵ ᱨᱟᱠᱟᱵ ᱟᱠᱟᱫᱟ᱾ ᱢᱟᱱᱮ ᱠᱤᱪᱷᱩ ᱠᱤᱪᱷᱩ ᱡᱤᱱᱤᱥ ᱱᱚᱝᱠᱟ ᱧᱮᱞᱚᱜᱼᱟ, ᱡᱟᱦᱟᱸ ᱧᱮᱞᱛᱮ ᱞᱟᱸᱫᱟ ᱦᱚᱸ ᱵᱩᱡᱷᱟᱹᱣᱟ᱾ ᱡᱮ ᱛᱩᱲᱤ ᱥᱩᱱᱩᱢ ᱦᱟᱸᱜ ᱚᱱᱟ ᱦᱟᱥᱟ ᱨᱮᱠᱚ ᱫᱩᱞ ᱢᱮᱥᱟᱭᱟ᱾ ᱦᱮᱸ, ᱱᱚᱣᱟ ᱦᱚᱸ ᱧᱮᱞ ᱟᱠᱟᱱ ᱜᱮᱭᱟ, ᱦᱳᱭ᱾ ᱦᱮᱸ᱾ ᱛᱟᱦᱞᱮ ᱚᱱᱟ ᱫᱚ ᱚᱠᱟᱴᱟᱜ ᱴᱷᱤᱠᱟ? ᱟᱫᱚ ᱱᱚᱰᱮ ᱫᱚ ᱠᱟᱛᱷᱟ ᱦᱩᱭᱩᱜ ᱠᱟᱱᱟ, ᱟᱵᱚ ᱡᱟᱦᱟᱸ ᱵᱚᱱ ᱪᱚᱞᱟ ᱫᱳᱭᱱᱚᱱᱫᱤᱱ ᱡᱤᱵᱚᱱ ᱡᱟᱛᱨᱟ ᱨᱮ, ᱟᱵᱚ ᱫᱚ ᱡᱟᱦᱟᱱᱟᱜ ᱜᱮ ᱵᱚᱸᱜᱟ ᱵᱩᱨᱩ ᱮᱢ ᱠᱟᱛᱮ ᱵᱚᱱ ᱵᱮᱵᱚᱦᱟᱨᱟ᱾ ᱦᱳᱭ᱾ ᱦᱮᱸ ᱥᱮ? ᱦᱳᱭ᱾ ᱟᱫᱚ ᱡᱚᱠᱷᱚᱱ ᱫᱟᱹᱛᱟᱹᱱᱤ ᱵᱚᱱ ᱥᱟᱢᱟᱝ ᱮᱫᱟ, ᱚᱸᱰᱮ ᱠᱤᱱᱛᱩ ᱚᱱᱟ ᱨᱮᱱᱟᱜ ᱵᱟᱠᱷᱮᱲ ᱫᱚ ᱠᱤᱱᱛᱩ ᱤᱧ ᱫᱚ ᱵᱟᱹᱧ ᱧᱟᱢ ᱟᱠᱟᱫᱟ ᱜᱩᱨᱩ ᱠᱚᱴᱷᱮᱱ᱾ ᱟᱪᱪᱷᱟ, ᱟᱪᱪᱷᱟ᱾ ᱛᱟᱨ ᱢᱟᱱᱮ ᱵᱚᱸᱜᱟ ᱵᱩᱨᱩ ᱫᱚ ᱵᱟᱠᱚ ᱫᱟᱹᱛᱟᱹᱱᱤᱜᱼᱟ᱾ ᱛᱚ ᱢᱮᱱᱠᱷᱟᱱ ᱡᱮᱦᱮᱛᱩ ᱤᱧ ᱵᱟᱹᱧ ᱫᱟᱹᱛᱟᱹᱱᱤ ᱠᱟᱱᱟ, ᱤᱧ ᱫᱟᱹᱛᱟᱹᱱᱤ ᱦᱩᱭᱩᱜ ᱛᱤᱧᱟ, ᱚᱱᱟᱛᱮ ᱟᱫᱚ ᱚᱸᱰᱮ ᱫᱚ ᱵᱚᱸᱜᱟ ᱴᱷᱮᱱ ᱦᱚᱸ ᱤᱧ ᱥᱟᱢᱟᱝᱟᱜᱼᱟ ᱚᱱᱟ ᱫᱟᱹᱛᱟᱹᱱᱤ ᱫᱚ᱾ ᱟᱪᱪᱷᱟ, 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 ᱟᱪᱪᱷᱟ᱾ ᱟᱫᱚ ᱛᱟᱦᱚᱞᱮ ᱱᱤᱛᱚᱜ ᱟᱵᱚ ᱵᱟᱥᱛᱚᱵ ᱨᱮᱵᱚᱱ ᱪᱟᱞᱟᱣ ᱞᱮᱱᱜᱮ, ᱡᱮ ᱟᱵᱚ ᱫᱚ ᱛᱩᱯᱩ ᱠᱟᱛᱮ ᱵᱚᱱ ᱫᱟᱹᱛᱟᱹᱱᱤᱜᱼᱟ ᱥᱮ ᱫᱟᱹᱛᱟᱹᱱᱤ ᱠᱟᱛᱮ ᱵᱚᱱ ᱛᱩᱯᱩᱱᱟ? ᱥᱚᱡᱷᱮ ᱩᱛᱛᱚᱨ, ᱦᱚᱸ, ᱦᱚᱸ, ᱦᱚᱸ᱾ ᱟᱵᱚ ᱫᱚ ᱫᱟᱹᱛᱟᱹᱱᱤ ᱠᱟᱛᱮ ᱵᱚᱱ ᱛᱩᱯᱩᱱᱟ᱾ ᱦᱳᱭ᱾ ᱛᱟᱦᱚᱞᱮ ᱤᱧ ᱫᱚ ᱮᱱᱟᱝ ᱠᱷᱚᱱ ᱤᱧ ᱵᱟᱵᱟ ᱵᱷᱟᱸᱰᱟᱱ ᱦᱚᱛᱮᱛᱮ ᱥᱮ ᱤᱧ ᱟᱭᱳ ᱵᱷᱟᱸᱰᱟᱱ ᱦᱚᱛᱮᱛᱮ ᱤᱧ ᱫᱚ ᱵᱟᱹᱧ ᱫᱟᱹᱛᱟᱹᱱᱤ ᱠᱟᱱᱟ, ᱪᱮᱫ ᱦᱚᱸ ᱵᱟᱹᱧ ᱪᱤᱠᱟᱹ ᱠᱟᱫᱟ᱾ ᱟᱫᱚ ᱚᱸᱰᱮ ᱪᱟᱞᱟᱣ ᱠᱟᱛᱮ ᱤᱧ ᱫᱟᱹᱛᱟᱹᱱᱤ ᱯᱷᱟᱨᱪᱟᱜᱼᱟ᱾ ᱫᱟᱹᱛᱟᱹᱱᱤ ᱯᱷᱟᱨᱪᱟ ᱠᱟᱛᱮ ᱟᱫᱚ ᱱᱟᱦᱟᱜ ᱠᱟᱲᱤᱧ ᱵᱚᱸᱜᱟᱭᱟ᱾ ᱟᱪᱪᱷᱟ᱾ ᱛᱟᱦᱚᱞᱮ ᱠᱟᱲᱤᱧ ᱵᱚᱸᱜᱟᱭᱟ ᱛᱤᱨᱮ? ᱡᱚᱠᱷᱚᱱᱤᱧ ᱱᱟᱲᱠᱟᱜᱼᱟ ᱛᱚᱠᱷᱚᱱ ᱛᱚᱧ ᱵᱚᱸᱜᱟᱭᱟ᱾ ᱚᱱᱟᱛᱮ ᱰᱩᱵᱩᱡ ᱨᱟᱠᱟᱵ ᱠᱟᱛᱮ ᱯᱳᱭᱞᱳ ᱵᱚᱸᱜᱟ ᱵᱩᱨᱩᱧ ᱟᱬᱜᱚ ᱟᱠᱚᱣᱟ, ᱛᱟᱨᱯᱚᱨ ᱚᱱᱟ ᱥᱟᱨᱮᱡ ᱛᱤᱧ ᱱᱟᱲᱠᱟᱜᱼᱟ᱾ ᱦᱳᱭ᱾ ᱛᱟᱦᱚᱞᱮ ᱱᱚᱰᱮ ᱫᱚ ᱜᱷᱚᱴᱚᱱᱟ ᱪᱮᱫ ᱜᱷᱚᱴᱟᱣᱮᱱᱟ? ᱫᱟᱹᱛᱟᱹᱱᱤ ᱦᱩᱛᱩᱢ ᱯᱷᱟᱨᱪᱟᱭᱮᱱᱟᱹᱧ, ᱟᱫᱚᱧ ᱰᱩᱵᱩᱡ ᱦᱮᱡ ᱮᱱᱟ᱾ ᱰᱩᱵᱩᱡ ᱦᱮᱡ ᱠᱟᱛᱮ ᱥᱟᱠᱟᱢᱤᱧ ᱟᱴᱮᱫ ᱠᱮᱫᱟ, ᱟᱫᱚ ᱱᱚᱰᱮ ᱢᱤᱫᱴᱟᱝ ᱡᱤᱱᱤᱥ ᱟᱨᱦᱚᱸ ᱵᱚᱱ ᱧᱮᱞ ᱠᱟᱫᱟ ᱡᱮ ᱯᱤᱸᱰᱤ ᱠᱚ ᱵᱮᱱᱟᱣᱟ᱾ ᱦᱳᱭ, ᱦᱳᱭ, ᱚᱸᱰᱮᱱᱟᱜ ᱱᱚᱣᱟ ᱦᱚᱸ ᱧᱮᱞᱚᱜᱚᱜ ᱠᱟᱱᱟ ᱡᱮ ᱦᱟᱱᱮ ᱡᱟᱦᱟᱸ ᱦᱟᱱᱮ ᱰᱩᱵᱩᱡ ᱨᱟᱠᱟᱵᱚᱜ ᱠᱟᱱ ᱛᱟᱦᱮᱸᱫ ᱥᱮ, ᱦᱟᱸᱰᱮ ᱠᱷᱚᱱ ᱦᱟᱥᱟ ᱠᱚ ᱟᱹᱜᱩ ᱦᱚᱪᱚᱭᱮᱫ ᱠᱚᱣᱟ ᱚᱱᱟ ᱞᱮᱸᱜᱟ ᱛᱮ᱾ ᱱᱤᱭᱚᱢ ᱠᱟᱛᱮ ᱯᱮ ᱫᱷᱟᱣ᱾ ᱦᱳᱭ, ᱯᱮ ᱫᱷᱟᱣ ᱟᱹᱜᱩ ᱦᱩᱭᱩᱜᱼᱟ᱾ ᱚᱱᱟᱛᱮ ᱦᱟᱸᱜ ᱯᱤᱸᱰᱤ ᱵᱮᱱᱟᱣ ᱦᱩᱭᱩᱜᱼᱟ᱾ ᱟᱫᱚ ᱯᱤᱸᱰᱤ ᱨᱮᱱᱟᱜ ᱠᱟᱛᱷᱟ ᱫᱚ ᱤᱧ ᱫᱚ ᱵᱷᱟᱸᱰᱟᱱ ᱵᱤᱱᱛᱤ ᱨᱮᱫᱚ ᱚᱠᱚᱭ ᱜᱩᱨᱩ ᱴᱷᱮᱱ ᱦᱚᱸ ᱵᱟᱹᱧ ᱟᱸᱡᱚᱢ ᱟᱠᱟᱫᱟ᱾ ᱯᱤᱸᱰᱤ ᱫᱚ ᱟᱵᱚᱣᱟᱜ ᱫᱚ ᱢᱮᱱᱟᱜᱼᱟ ᱱᱟᱹᱭ ᱜᱷᱟᱴ ᱨᱮ᱾ ᱟᱪᱪᱷᱟ, ᱟᱪᱪᱷᱟ, ᱟᱪᱪᱷᱟ᱾ ᱱᱟᱹᱭ ᱜᱷᱟᱴ ᱨᱮᱫᱚ ᱥᱤᱠᱟᱹ ᱠᱟᱹᱣᱰᱤ ᱮᱢ ᱠᱟᱛᱮ, ᱡᱟᱭᱜᱟ ᱠᱤᱨᱤᱧ ᱠᱟᱛᱮ ᱚᱱᱟ ᱯᱤᱸᱰᱤ ᱚᱸᱰᱮ ᱥᱚᱞᱚᱝ ᱥᱟᱠᱚᱢ ᱫᱚᱦᱚ ᱠᱟᱛᱮ ᱟᱢᱟᱜ ᱠᱤᱨᱤᱧ ᱡᱟᱭᱜᱟ ᱨᱮ ᱥᱟᱨᱡᱚᱢ ᱫᱟᱨᱮ ᱵᱤᱫ ᱦᱩᱭᱩᱜ ᱛᱟᱢᱟ᱾ ᱱᱚᱰᱮ ᱫᱚ ᱢᱚᱬᱮ ᱠᱚᱣᱟᱜ ᱯᱩᱠᱷᱨᱤ ᱠᱟᱱᱟ᱾ ᱟᱢ ᱢᱚᱬᱮ ᱠᱚᱣᱟᱜ ᱡᱟᱦᱮᱨ ᱵᱚᱸᱜᱟ, ᱡᱟᱱᱛᱷᱟᱲ ᱵᱚᱸᱜᱟ ᱨᱮ ᱪᱟᱸᱫᱟ ᱵᱷᱮᱫᱟᱢ ᱮᱢ ᱮᱫᱟ᱾ ᱱᱚᱰᱮ ᱫᱚ ᱥᱤᱠᱟᱹ ᱠᱟᱹᱣᱰᱤ ᱦᱚᱸ ᱵᱟᱝ ᱞᱟᱜᱟᱜᱼᱟ, ᱯᱤᱸᱰᱤ ᱦᱚᱸ ᱵᱟᱝ ᱞᱟᱜᱟᱜᱼᱟ᱾ ᱡᱩᱫᱤ ᱦᱟᱥᱟ ᱠᱚ ᱵᱟᱝ ᱥᱚᱢᱟᱱᱟ, ᱛᱟᱦᱚᱞᱮ ᱠᱟᱹᱡ ᱥᱚᱢᱟᱱ ᱜᱟᱱᱚᱜ, ᱥᱟᱠᱟᱢ ᱟᱴᱮᱫ ᱜᱟᱱᱚᱜ ᱢᱟ᱾ ᱟᱪᱪᱷᱟ, ᱚᱱᱠᱟ ᱥᱚᱢᱟᱱ ᱵᱟᱲᱟ ᱦᱩᱭᱩᱜᱼᱟ᱾ ᱥᱚᱢᱟᱱ ᱵᱟᱲᱟ ᱦᱩᱭᱩᱜᱼᱟ᱾ ᱟᱪᱪᱷᱟ, ᱟᱪᱪᱷᱟ᱾ ᱚᱸᱰᱮ ᱡᱮ ᱯᱮ ᱫᱷᱟᱣ ᱜᱮ ᱦᱟᱥᱟ ᱨᱟᱠᱟᱵ ᱦᱩᱭᱩᱜᱼᱟ, ᱡᱚᱛᱚ ᱦᱚᱲ ᱜᱮ ᱨᱟᱠᱟᱵ ᱦᱩᱭᱩᱜᱼᱟ, ᱱᱚᱣᱟ ᱫᱚ ᱵᱟᱝ ᱠᱟᱱᱟ ᱠᱟᱛᱷᱟ ᱫᱚ᱾ ᱟᱪᱪᱷᱟ᱾ ᱚᱸᱰᱮ ᱦᱟᱥᱟ ᱠᱚ ᱥᱚᱢᱟᱱ ᱞᱟᱹᱜᱤᱫ ᱛᱮ ᱤᱧ ᱫᱩᱧ ᱰᱩᱵᱩᱡ ᱨᱟᱠᱟᱵ ᱮᱱᱟ, ᱱᱤᱛᱚᱜ ᱤᱧ ᱱᱟᱲᱠᱟᱜᱼᱟ, ᱛᱟᱦᱚᱞᱮ ᱱᱟᱲᱠᱟᱜ ᱢᱟᱲᱟᱝ ᱨᱮ ᱩᱱᱠᱩᱧ ᱮᱢᱟ ᱠᱚᱣᱟ ᱵᱚᱸᱜᱟ᱾ ᱛᱟᱦᱚᱞᱮ ᱟᱫᱚ ᱚᱸᱰᱮ ᱫᱚ ᱱᱟᱦᱟᱜ ᱥᱟᱠᱟᱢ ᱠᱚ ᱥᱚᱢᱟᱱ ᱞᱟᱹᱜᱤᱫ ᱛᱮ ᱤᱧ ᱡᱟᱭᱜᱟᱧ ᱧᱮᱞ ᱠᱮᱫᱟ, ᱡᱩᱫᱤ ᱥᱚᱢᱟᱱ ᱜᱮᱭᱟ ᱴᱷᱤᱠ ᱜᱮᱭᱟ, ᱟᱨ ᱵᱟᱝ ᱥᱚᱢᱟᱱ ᱠᱷᱟᱱ ᱠᱟᱹᱡ ᱦᱟᱥᱟ ᱠᱚ ᱦᱟᱱᱛᱮ ᱱᱟᱛᱮ ᱵᱟᱲᱟ ᱠᱟᱛᱮ ᱡᱮᱢᱚᱱ ᱯᱮᱭᱟ ᱥᱟᱠᱟᱢ ᱟᱴᱮᱫᱚᱜ ᱢᱟ᱾ ᱟᱪᱪᱷᱟ, ᱟᱪᱪᱷᱟ᱾ ᱟᱫᱚ ᱚᱸᱰᱮ ᱥᱟᱠᱟᱢᱤᱧ ᱟᱴᱮᱫ ᱠᱮᱫᱟ, ᱤᱱᱟᱹ ᱛᱟᱭᱚᱢ ᱚᱱᱟ ᱠᱩᱭᱰᱤ ᱠᱟᱹᱲᱤ ᱱᱟᱲᱠᱟ ᱦᱟᱥᱟᱧ ᱫᱚᱦᱚ ᱠᱮᱫᱟ, ᱟᱨ ᱫᱟᱹᱛᱟᱹᱱᱤ ᱦᱚᱸᱧ ᱫᱚᱦᱚ ᱢᱮᱥᱟ ᱠᱮᱫᱟ᱾ ᱟᱪᱪᱷᱟ᱾ ᱠᱤᱱᱛᱩ ᱚᱸᱰᱮ ᱫᱚ ᱦᱟᱸᱜ ᱚᱱᱟ ᱥᱟᱠᱟᱢ ᱨᱮ ᱥᱩᱱᱩᱢᱤᱧ ᱫᱚᱦᱚᱭ ᱛᱮ ᱟᱵᱟᱨᱤᱧ ᱵᱚᱸᱜᱟᱭᱟ, ᱚᱱᱠᱟᱱᱟᱜ ᱫᱚ ᱵᱟᱝ ᱧᱮᱞ ᱟᱠᱟᱱᱟ᱾ ᱥᱩᱱᱩᱢ ᱫᱚ ᱡᱟᱥᱴ ᱤᱫᱤ ᱜᱮᱵᱚᱱ ᱤᱫᱤᱭᱟ, ᱡᱚᱠᱷᱚᱱ ᱵᱚᱱ ᱚᱡᱚᱜᱟ ᱩᱱᱜᱮ ᱠᱟᱹᱴᱤᱡ ᱵᱚᱱ ᱚᱛ ᱨᱮᱵᱚᱱ ᱴᱤᱰᱟᱹᱜᱟ ᱦᱟᱸᱜ᱾ ᱟᱪᱪᱷᱟ, ᱟᱪᱪᱷᱟ᱾ ᱱᱚᱰᱮ ᱫᱚ ᱢᱩᱞ ᱫᱚ ᱦᱩᱭᱩᱜ ᱠᱟᱱᱟ ᱦᱟᱥᱟ ᱵᱚᱸᱜᱟ᱾ ᱦᱟᱥᱟ ᱵᱚᱸᱜᱟ᱾ ᱠᱩᱭᱰᱤ ᱠᱟᱹᱲᱤ ᱱᱟᱲᱠᱟ ᱦᱟᱥᱟ᱾ ᱟᱪᱪᱷᱟ, ᱟᱪᱪᱷᱟ, ᱟᱪᱪᱷᱟ᱾ ᱟᱪᱪᱷᱟ, ᱜᱩᱨᱩ ᱵᱟᱵᱟ, ᱱᱚᱣᱟ ᱡᱟᱦᱟᱸ ᱵᱚᱱ ᱵᱚᱸᱜᱟᱭᱮᱫ ᱫᱚ ᱦᱟᱸᱜ ᱮᱱᱛᱮ, ᱱᱚᱣᱟ ᱵᱚᱸᱜᱟ ᱨᱮᱦᱚᱸ ᱢᱤᱫᱴᱟᱝ ᱨᱟᱯᱟᱪᱟᱜ ᱥᱨᱤᱥᱴᱤᱜ ᱠᱟᱱᱟ, ᱛᱮᱭᱟᱨ ᱟᱠᱟᱱᱟ᱾ ᱟᱫᱚ ᱠᱤᱪᱷᱩ ᱠᱤᱪᱷᱩ ᱦᱚᱲ ᱫᱚᱠᱚ ᱢᱮᱱᱮᱫ ᱛᱟᱵᱚᱱᱟ ᱡᱮ ᱱᱚᱣᱟ ᱞᱮᱸᱜᱟ ᱯᱟᱦᱴᱟ ᱠᱷᱚᱱ ᱡᱚᱡᱚᱢ ᱯᱟᱦᱴᱟ ᱵᱚᱱ ᱵᱚᱸᱜᱟ ᱤᱫᱤᱭᱟ, ᱟᱨ ᱠᱤᱪᱷᱩ ᱠᱤᱪᱷᱩ ᱦᱚᱲ ᱫᱚᱠᱚ ᱢᱮᱱᱮᱫᱼᱟ ᱦᱟᱱᱟ ᱡᱚᱡᱚᱢ ᱯᱟᱦᱴᱟ ᱠᱷᱚᱱ ᱞᱮᱸᱜᱟ ᱯᱟᱦᱴᱟ ᱥᱮᱫ᱾ ᱟᱫᱚ ᱛᱟᱦᱚᱞᱮ ᱱᱚᱣᱟᱴᱟᱜ ᱫᱚ ᱱᱟᱦᱟᱜ ᱚᱠᱟ ᱞᱮᱠᱟ ᱞᱮᱠᱷᱟᱱ ᱱᱟᱯᱟᱭᱚᱜᱼᱟ? ᱟᱫᱚ ᱱᱟᱦᱟᱜ ᱟᱵᱚᱣᱟᱜ ᱡᱟᱦᱟᱸ ᱥᱟᱹᱨᱭᱟᱹᱲ ᱥᱮ ᱡᱟᱦᱟᱱᱟᱜ ᱧᱮᱯᱮᱞ, ᱧᱮᱞ, ᱫᱚᱨᱥᱚᱱ, ᱚᱱᱟ ᱫᱚ ᱦᱩᱭᱩᱜ ᱠᱟᱱᱟ ᱡᱟᱦᱟᱸᱭ ᱵᱚᱸᱜᱟᱭᱟᱭ, ᱩᱱᱤ ᱫᱚ ᱵᱮᱲᱟ ᱨᱟᱠᱟᱵ ᱥᱮᱫ ᱥᱟᱢᱟᱝ ᱠᱟᱜᱼᱟ᱾ ᱟᱪᱪᱷᱟ, ᱟᱪᱪᱷᱟ᱾ ᱟᱨ ᱵᱚᱸᱜᱟᱭᱟᱭ ᱟᱭᱟᱜ, ᱢᱟᱱᱮ, ᱵᱮᱲᱟ ᱯᱩᱨᱵᱚ ᱥᱮᱫ ᱨᱮ᱾ ᱛᱟᱦᱚᱞᱮ ᱵᱚᱸᱜᱟ ᱫᱚᱠᱚ ᱚᱱᱛᱮ ᱠᱷᱚᱱ ᱠᱚ ᱟᱛᱟᱝᱟ᱾ ᱦᱳᱭ᱾ ᱛᱟᱦᱚᱞᱮ ᱠᱚ ᱟᱛᱟᱝ ᱠᱷᱟᱱ ᱚᱴᱳᱢᱮᱴᱤᱠ ᱢᱚᱱᱮ ᱦᱩᱭᱩᱜ ᱛᱟᱢᱟ ᱡᱮ ᱵᱚᱸᱜᱟ ᱫᱚ ᱯᱚᱥᱪᱤᱢ ᱥᱮᱫ ᱠᱚ ᱥᱟᱢᱟᱝ ᱠᱟᱫᱟ᱾ ᱦᱳᱭ, ᱵᱮᱲᱟ ᱦᱟᱹᱥᱩᱨ ᱥᱮᱫ ᱠᱚ ᱥᱟᱢᱟᱝ ᱠᱟᱜᱼᱟ᱾ ᱵᱟᱠᱷᱟᱱ ᱪᱤᱠᱟᱹᱛᱮ ᱟᱭᱟᱜ ᱥᱮᱵᱟ ᱠᱚ ᱟᱛᱟᱝᱟ? ᱦᱚᱸ, ᱦᱚᱸ, ᱦᱚᱸ᱾ ᱛᱟᱦᱚᱞᱮ ᱯᱚᱥᱪᱤᱢ ᱥᱮᱫ ᱵᱚᱸᱜᱟ ᱫᱚᱠᱚ ᱥᱟᱢᱟᱝ ᱠᱟᱫᱟ, ᱱᱟᱭᱠᱮ ᱫᱚ ᱡᱟᱦᱟᱸᱭ ᱵᱚᱸᱜᱟᱭᱮᱫᱟ ᱩᱱᱤ ᱫᱚ ᱯᱩᱨᱵᱚ ᱥᱮᱫ ᱥᱟᱢᱟᱝ ᱠᱟᱫᱟ᱾ ᱦᱳᱭ᱾ ᱛᱟᱦᱚᱞᱮ ᱱᱩᱠᱩ ᱠᱚ ᱯᱟᱱᱛᱮᱭ ᱠᱟᱱᱟ ᱵᱚᱸᱜᱟ ᱠᱚ ᱱᱚᱝᱠᱟᱛᱮ, ᱱᱚᱛᱮ ᱫᱚ ᱯᱩᱨᱵᱚ, ᱱᱚᱛᱮ ᱫᱚ ᱯᱚᱥᱪᱤᱢ, ᱱᱚᱛᱮ ᱩᱛᱛᱚᱨ, ᱱᱚᱛᱮ ᱫᱚᱠᱠᱷᱤᱱ᱾ ᱟᱫᱚ ᱡᱟᱦᱟᱸᱭ ᱵᱚᱸᱜᱟ ᱯᱚᱥᱪᱤᱢ ᱥᱮᱫ ᱠᱚ ᱥᱟᱢᱟᱝ ᱠᱟᱫᱟ, ᱡᱟᱦᱟᱸᱭ ᱢᱟᱨᱟᱝᱟᱭ, ᱩᱱᱤ ᱫᱚ ᱚᱠᱟ ᱫᱷᱟᱨᱮ ᱨᱮ ᱛᱟᱦᱮᱱᱟᱭ? ᱡᱩᱫᱤ ᱟᱞᱟᱝ ᱵᱟᱨ ᱦᱚᱲ ᱠᱟᱱᱟ ᱞᱟᱝ, ᱟᱢ ᱫᱚ ᱤᱧ ᱠᱷᱚᱱ ᱫᱚᱢ ᱦᱩᱰᱤᱧ ᱜᱮᱭᱟ᱾ ᱛᱟᱦᱞᱮ ᱟᱢᱟᱜ ᱴᱷᱟᱶ ᱫᱚ ᱤᱧᱟᱹᱜ ᱡᱚᱡᱚᱢ ᱫᱷᱟᱨᱮ ᱩᱪᱤᱛ ᱠᱟᱱᱟ ᱥᱮ ᱤᱧᱟᱹᱜ ᱞᱮᱸᱜᱟ ᱫᱷᱟᱨᱮ ᱩᱪᱤᱛ ᱠᱟᱱᱟ? ᱞᱮᱸᱜᱟ ᱛᱤ ᱫᱷᱟᱨᱮ᱾ ᱞᱮᱸᱜᱟ ᱛᱤ ᱫᱷᱟᱨᱮ, ᱡᱮᱦᱮᱛᱩᱢ ᱦᱩᱰᱤᱧ ᱜᱮᱭᱟ᱾ ᱦᱳᱭ᱾ ᱛᱟᱦᱞᱮ ᱵᱚᱸᱜᱟ ᱵᱩᱨᱩ ᱡᱚᱠᱷᱚᱱ ᱱᱚᱝᱠᱟ ᱠᱚ ᱯᱟᱱᱛᱮᱜ ᱠᱟᱱᱟ, ᱢᱟᱲᱟᱝ ᱨᱮᱫᱚ ᱱᱚᱣᱟ ᱫᱷᱟᱨᱮ ᱛᱟᱦᱮᱱᱟ ᱢᱟᱨᱟᱝ ᱵᱩᱨᱩ, ᱤᱱᱟᱹ ᱛᱟᱭᱚᱢ ᱯᱩᱨᱩᱫᱷᱩᱞ, ᱤᱱᱟᱹ ᱛᱟᱭᱚᱢ ᱜᱚᱡ ᱦᱚᱲ᱾ ᱟᱪᱪᱷᱟ, ᱟᱪᱪᱷᱟ᱾ ᱛᱟᱦᱞᱮ ᱚᱱᱠᱟ ᱞᱮᱠᱟᱛᱮ ᱧᱮᱞ ᱞᱮᱠᱷᱟᱱ ᱩᱛᱛᱚᱨ ᱫᱷᱟᱨᱮ ᱨᱮᱫᱚ ᱢᱟᱨᱟᱝ ᱵᱩᱨᱩᱭ ᱛᱟᱦᱮᱱ ᱠᱟᱱᱟ᱾ ᱟᱨ ᱱᱚᱛᱮ ᱠᱷᱚᱱ ᱜᱮ ᱱᱚᱛᱮ ᱵᱚᱸᱜᱟ ᱤᱫᱤ ᱴᱷᱤᱠᱟ᱾ ᱚ, ᱟᱪᱪᱷᱟ, ᱟᱪᱪᱷᱟ, ᱟᱪᱪᱷᱟ᱾ ᱱᱚᱜᱼᱚ ᱱᱟ ᱜᱮ ᱠᱟᱱᱟ, ᱱᱚᱣᱟ ᱜᱮ ᱡᱚᱛᱷᱟᱛ ᱢᱮᱱᱛᱮ ᱤᱧᱤᱧ ᱢᱮᱛᱟᱜ ᱠᱟᱱ ᱛᱟᱵᱚᱱᱟ᱾ ᱟᱪᱪᱷᱟ, ᱟᱪᱪᱷᱟ, ᱟᱪᱪᱷᱟ᱾